ᱡᱟᱭ ᱵᱷᱤᱢ, ᱡᱟᱭ ᱵᱷᱤᱢ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱡᱟᱭ ᱵᱷᱤᱢ, ᱡᱟᱭ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱨᱟᱹᱥᱠᱟᱹ ᱜᱮ ᱵᱟᱭ ᱩᱰᱩᱠᱚᱜᱼᱟ᱾ ᱟᱵᱚᱣᱟᱜ ᱠᱷᱟᱹᱛᱤᱨ ᱫᱚ ᱟᱵᱚᱜᱮ, ᱮᱴᱟᱜ ᱠᱚᱢᱟ ᱵᱟᱠᱚ ᱧᱮᱞ ᱪᱮ, ᱴᱷᱤᱠ ᱥᱮ ᱵᱟᱝ? ᱟᱨ ᱛᱮᱦᱮᱧ ᱟᱵᱚ ᱵᱚᱱ ᱚᱞ ᱯᱟᱲᱦᱟᱣ ᱠᱟᱱᱟ, ᱛᱮᱦᱮᱧ ᱟᱵᱚ ᱴᱷᱮᱱ ᱟᱵᱚ ᱛᱮᱵᱚᱱ ᱚᱞᱚᱜ ᱮᱱᱟᱝ ᱟᱵᱚ ᱥᱟᱶᱛᱟ ᱨᱮᱭᱟᱜ ᱪᱮᱫ ᱪᱮᱫ ᱵᱟᱹᱲᱤᱡᱚᱜ ᱠᱟᱱᱟ, ᱚᱱᱟ ᱫᱚᱵᱚᱱ ᱴᱷᱤᱠᱟᱹ ᱫᱟᱲᱮᱭᱟᱜᱼᱟ᱾ ᱵᱟᱠᱷᱟᱱ ᱫᱚ ᱮᱴᱟᱜᱟᱜ ᱛᱮ ᱡᱟᱦᱟᱸ ᱛᱤᱱᱟᱹᱜ ᱜᱮ ᱚᱞᱚᱜ ᱢᱮ, ᱚᱸᱰᱮ ᱢᱟ ᱟᱢᱟᱜ ᱠᱟᱞᱪᱟᱨ ᱨᱮᱭᱟᱜ ᱢᱟ ᱵᱟᱢ ᱪᱮᱫᱚᱜ ᱠᱟᱱᱟ ᱪᱮ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱥᱟᱱᱛᱟᱲ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱱᱟᱜ ᱵᱚ ᱦᱮᱡ ᱥᱮᱴᱮᱨ ᱟᱠᱟᱱᱟ ᱡᱟᱦᱟᱸ ᱪᱮ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱛᱟᱵᱚᱱ, ᱡᱟᱦᱟᱸ ᱪᱮ ᱛᱮᱦᱮᱧ ᱠᱷᱚᱱ ᱱᱟᱜ ᱱᱚᱣᱟ ᱱᱤᱭᱟᱹ ᱫᱷᱟᱣᱟᱜ ᱡᱟᱦᱟᱸ ᱛᱟᱵᱚᱱ 2024 ᱨᱮᱱᱟᱜ ᱡᱟᱦᱟᱸ ᱪᱮ ᱥᱤᱛᱩᱝ ᱠᱷᱮᱯ ᱵᱤᱱᱤᱰ ᱵᱟᱠᱷᱨᱟ ᱚᱠᱟ ᱞᱮᱠᱟᱱᱟᱜ ᱥᱟᱡᱟᱣ ᱥᱟᱯᱲᱟᱣ ᱠᱚ ᱟᱨ ᱛᱤᱱᱟᱹᱜ ᱜᱟᱱ ᱱᱟᱜ ᱡᱟᱦᱟᱸ ᱛᱤᱱᱟᱹᱜ ᱜᱮ ᱱᱟᱜ ᱪᱮᱛᱟᱫᱤᱭᱟᱹ ᱠᱚ ᱱᱟᱜ ᱠᱚ ᱮᱰᱢᱤᱥᱚᱱ ᱟᱠᱟᱱᱟ ᱛᱟᱵᱚᱱ, ᱦᱳᱭᱛᱳ ᱱᱚᱣᱟ ᱥᱩᱨ ᱥᱩᱯᱩᱨ ᱠᱚᱨᱮᱱᱟᱜ ᱟᱵᱚ ᱱᱚᱣᱟ ᱛᱤᱨᱤᱝ ᱵᱞᱚᱠ ᱟᱨ ᱵᱟᱝ ᱱᱟᱜ ᱵᱚᱦᱚᱲᱫᱟ ᱵᱞᱚᱠ ᱠᱚᱨᱮᱱ ᱡᱟᱦᱟᱸ ᱛᱤᱱᱟᱹᱜ ᱨᱮᱱᱟᱜ ᱠᱚ ᱮᱰᱢᱤᱥᱚᱱ ᱟᱠᱟᱱᱟ ᱛᱟᱵᱚᱱ, ᱩᱱᱠᱩ ᱠᱚᱜᱮ ᱱᱟᱜ ᱠᱚ ᱦᱮᱡ ᱥᱮᱴᱮᱨ ᱟᱠᱟᱱᱟ᱾ ᱚᱱᱟ ᱥᱟᱶᱛᱮ ᱱᱟᱜ ᱢᱟᱪᱮᱫ ᱠᱚ, ᱢᱟᱪᱮᱛᱟᱹᱱᱤ ᱠᱚ ᱱᱟᱜ ᱡᱚᱛᱚ ᱱᱟᱜ ᱠᱚ ᱥᱮᱴᱮᱨ ᱟᱠᱟᱱᱟ ᱛᱟᱵᱚᱱ, ᱦᱮᱸ ᱥᱮ᱾ ᱛᱚ ᱠᱟᱹᱢᱤ ᱦᱚᱨᱟ ᱠᱚ ᱚᱠᱟ ᱞᱮᱠᱟ ᱱᱟᱜ ᱢᱟᱲᱟᱝ ᱥᱮᱫᱟᱜ ᱠᱚ ᱟᱨ ᱵᱟᱝ ᱱᱟᱜ ᱚᱱᱟ ᱵᱤᱱᱤᱰ ᱵᱟᱠᱷᱨᱟ ᱠᱚ ᱪᱮᱫ ᱞᱮᱠᱟ ᱥᱟᱡᱟᱣ ᱥᱟᱯᱲᱟᱣ ᱠᱚ ᱱᱟᱜ ᱦᱩᱭ ᱥᱟᱹᱛᱚᱜ ᱠᱟᱱᱟ, ᱚᱱᱟ ᱠᱚᱜᱮ ᱱᱟᱜ ᱵᱚᱱ ᱧᱮᱞᱟ ᱛᱮᱦᱮᱧᱟᱜ ᱵᱷᱤᱰᱤᱭᱳ ᱨᱮᱫᱚ, ᱦᱮᱸ ᱥᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚᱱ ᱧᱮᱞ ᱩᱛᱟᱹᱨ ᱠᱟᱜ ᱞᱮᱜᱮ᱾ A few moments later. ᱦᱤᱛᱞᱟᱹᱭ᱾ ᱯᱟᱹᱨᱥᱤ ᱥᱤᱧ ᱪᱟᱸᱫᱚ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱢᱟ ᱮᱱᱫᱚ ᱟᱞᱮ ᱵᱤᱫᱩ ᱪᱟᱸᱫᱟᱱ ᱚᱞ ᱤᱛᱩᱱ ᱟᱥᱲᱟ ᱯᱟᱦᱴᱟ ᱠᱷᱚᱱ ᱚᱞᱚᱜ ᱟᱞᱮ, ᱯᱚᱲᱦᱚᱱᱚᱜ ᱟᱞᱮ, ᱱᱟᱭᱛᱮ ᱱᱟᱯᱟᱭ ᱛᱮ ᱞᱮ ᱥᱮᱪᱮᱫᱚᱜ ᱢᱟ᱾ ᱵᱩᱜᱤ ᱟᱹᱠᱤᱞ, ᱵᱩᱜᱤ ᱰᱟᱦᱟᱨ, ᱫᱤᱥᱚᱢ ᱩᱫᱩᱜ ᱟᱞᱮᱭᱟ᱾ ᱱᱚᱣᱟ ᱟᱥᱲᱟ ᱨᱮ ᱨᱟᱹᱥᱠᱟᱹ ᱥᱮᱞᱮᱫ ᱨᱚᱢᱚᱡᱽ ᱜᱚᱢᱦᱮᱲ ᱞᱮ ᱥᱟᱨᱥᱟᱣ ᱢᱟ ᱢᱮᱱᱛᱮ ᱟᱞᱮ ᱵᱚᱸᱜᱟ ᱵᱩᱨᱩ ᱠᱚᱴᱷᱮᱱ ᱛᱷᱩᱢ ᱟᱞᱮᱭᱟ ᱯᱮ᱾ ᱡᱚᱦᱟᱨ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱪᱤᱱ᱾ ᱡᱟᱭ ᱪᱤᱱ, ᱡᱟᱭ ᱪᱤᱱ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱡᱟᱭ ᱪᱤᱱ, ᱡᱟᱭ ᱪᱤᱱ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱡᱟᱭ ᱪᱤᱱ, ᱡᱟᱭ ᱪᱤᱱ᱾ ᱡᱟᱹᱛᱤ ᱛᱟᱢ ᱫᱷᱚᱨᱚᱢ ᱛᱟᱢ᱾ ᱩᱨᱩᱢ ᱛᱟᱢ, ᱩᱨᱩᱢ ᱛᱟᱢ᱾ ᱡᱟᱹᱛᱤ ᱛᱟᱢ ᱫᱷᱚᱨᱚᱢ ᱛᱟᱢ᱾ ᱩᱨᱩᱢ ᱛᱟᱢ, ᱩᱨᱩᱢ ᱛᱟᱢ᱾ ᱡᱟᱹᱛᱤ ᱛᱟᱢ ᱫᱷᱚᱨᱚᱢ ᱛᱟᱢ᱾ ᱩᱨᱩᱢ ᱛᱟᱢ, ᱩᱨᱩᱢ ᱛᱟᱢ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱟᱦᱟ ᱛᱚᱯᱮ ᱵᱚᱱ ᱪᱟᱞ ᱠᱮᱜᱼᱟ᱾ ᱟᱨ ᱚᱱᱟ ᱥᱟᱶᱛᱮ ᱟᱵᱚ ᱥᱟᱨᱱᱟ ᱫᱷᱚᱨᱚᱢ ᱨᱮᱱᱟᱜ ᱚᱦᱬᱮ ᱦᱚᱸᱵᱚᱱ ᱞᱟᱹᱭ ᱥᱟᱰᱮ ᱠᱮᱜᱼᱟ᱾ ᱛᱚ ᱱᱤᱛᱚᱜ ᱟᱵᱚ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱥᱟᱱᱟᱢ ᱢᱟᱪᱮᱫ ᱢᱟᱪᱮᱛᱟᱹᱱᱤ ᱥᱟᱶᱛᱮ ᱪᱮᱛᱮᱫᱤᱭᱟᱹ ᱠᱚ ᱥᱟᱶᱛᱮ ᱛᱮᱦᱮᱧᱟᱜ ᱡᱟᱦᱟᱸ ᱱᱚᱣᱟ ᱚᱞ ᱤᱛᱩᱱ ᱟᱥᱲᱟ ᱩᱰᱷᱟᱹᱣ ᱥᱟᱹᱛ ᱠᱟᱹᱢᱤ ᱦᱚᱨᱟ ᱨᱮ ᱦᱮᱡ ᱟᱠᱟᱱ ᱢᱟᱨᱟᱝ ᱯᱮᱲᱟ ᱠᱚ, ᱥᱟᱱᱟᱢ ᱠᱚᱧ ᱱᱮᱦᱚᱨ ᱵᱚᱱᱟ ᱛᱮᱦᱮᱧ ᱱᱤᱛᱚᱜ ᱟᱵᱚ ᱱᱚᱣᱟ ᱱᱮᱦᱚᱨ ᱥᱮᱨᱮᱧ ᱵᱚᱱ ᱥᱮᱨᱮᱧᱟ᱾ ᱢᱟ᱾ ᱡᱚᱦᱟᱨ, ᱡᱚᱦᱟᱨ, ᱵᱤᱫᱩ ᱪᱟᱸᱫᱟᱱ ᱜᱩᱨᱩ ᱵᱤᱨᱫᱟᱹ ᱪᱟᱪᱟᱞ ᱠᱤᱱ ᱚᱞ᱾ ᱫᱷᱚᱨᱚᱢᱰᱤ ᱯᱟᱥᱴᱟ ᱥᱮᱱ ᱠᱷᱚᱱ ᱱᱮᱥᱟᱜ ᱥᱤᱛᱩᱝ ᱠᱷᱮᱛ ᱵᱤᱱᱤᱰ, ᱚᱱᱟ ᱦᱚᱛᱮᱛᱮ, ᱚᱱᱟ ᱥᱟᱛᱟᱢ ᱛᱮ ᱟᱵᱚ ᱚᱠᱟ ᱞᱮᱠᱟ ᱵᱚᱱ ᱯᱚᱲᱦᱚᱱᱚᱜᱼᱟ ᱟᱨ ᱟᱵᱚᱣᱟᱜ ᱞᱚᱠᱠᱷᱚ ᱪᱮᱫ ᱠᱟᱱᱟ ᱢᱤᱫᱴᱤᱡ, ᱚᱱᱟ ᱥᱟᱛᱟᱢ ᱛᱮ ᱛᱮᱦᱮᱧ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ, ᱢᱟᱱᱮ ᱛᱮᱦᱮᱧ ᱫᱚ ᱦᱟᱸᱜ ᱥᱟᱹᱜᱩᱱ ᱩᱰᱷᱟᱹᱣ ᱥᱟᱹᱛ, ᱢᱟᱱᱮ ᱫᱚ ᱛᱮᱦᱮᱧ ᱠᱷᱚᱱ ᱦᱟᱸᱜ ᱵᱚᱱ ᱯᱚᱲᱦᱚᱱ ᱮᱛᱚᱦᱚᱵᱚᱜ ᱠᱟᱱᱟ᱾ ᱚᱱᱟ ᱞᱟᱹᱜᱤᱫ ᱛᱮ ᱦᱟᱸᱜ ᱱᱚᱰᱮ ᱵᱚᱱ ᱜᱟᱫᱮᱞ ᱟᱠᱟᱱᱟ᱾ ᱢᱟᱲᱟᱝ ᱦᱚᱸ ᱯᱟᱞᱮᱱ ᱛᱤᱱᱟᱹᱜ ᱜᱟᱱ ᱪᱚᱝ ᱢᱟᱨᱮ ᱪᱮᱛᱮᱫᱤᱭᱟᱹ ᱢᱮᱱᱟᱜ ᱠᱚᱣᱟ, ᱟᱨ ᱱᱟᱣᱟᱱ ᱠᱚᱦᱚᱸ ᱱᱮᱥ ᱡᱟᱦᱟᱸ ᱠᱚᱵᱚᱱ ᱦᱮᱡ ᱥᱮᱴᱮᱨ ᱟᱠᱟᱱᱟ, ᱩᱱᱠᱩ ᱠᱚᱦᱚᱸ ᱥᱟᱹᱜᱩᱱ ᱫᱟᱨᱟᱢ, ᱟᱨ ᱢᱟᱨᱮᱱ ᱠᱚᱦᱚᱸ ᱥᱟᱹᱜᱩᱱ ᱫᱟᱨᱟᱢ, ᱥᱟᱱᱟᱢ ᱠᱚ ᱥᱟᱹᱜᱩᱱ ᱫᱟᱨᱟᱢ᱾ ᱛᱚ ᱟᱵᱚ ᱱᱮᱥ ᱥᱤᱛᱩᱝ ᱠᱷᱮᱛ ᱵᱤᱱᱤᱰ ᱚᱠᱟ ᱞᱮᱠᱟ ᱵᱚᱱ ᱥᱟᱯᱲᱟᱣᱟ, ᱟᱵᱚᱣᱟᱜ ᱚᱞᱪᱤᱠᱤ ᱢᱤᱥᱚᱱ 2025 ᱚᱠᱟ ᱞᱮᱠᱟ ᱠᱷᱟᱱ ᱟᱵᱚ ᱱᱟᱦᱟᱜ ᱵᱚᱱ ᱵᱚᱪᱚᱜ ᱵᱚᱱ ᱧᱟᱢᱟ, ᱚᱱᱟ ᱥᱟᱛᱟᱢ ᱛᱮ ᱟᱵᱚᱨᱮᱱ ᱢᱟᱹᱱᱟᱱ ᱯᱮᱲᱟ ᱠᱚᱠᱚ ᱦᱮᱡ ᱥᱮᱴᱮᱨ ᱟᱠᱟᱱᱟ᱾ ᱦᱮᱡ ᱟᱠᱟᱱᱟ ᱠᱤᱱ ᱱᱟᱹᱠᱤᱱ ᱱᱟᱦᱟᱜ ᱠᱚᱨᱚ ᱥᱟᱨ ᱛᱤᱠᱤᱱ, ᱮᱢᱮᱞᱮ ᱴᱤᱪᱟᱨ, ᱥᱟᱶᱛᱮ ᱠᱤᱱ ᱦᱮᱡ ᱥᱮᱴᱮᱨ ᱟᱠᱟᱱ ᱟᱵᱚ ᱪᱷᱚᱴᱨᱟᱭ ᱴᱩᱰᱩ ᱛᱤᱠᱤᱱ, ᱥᱟᱶᱛᱮ ᱦᱮᱡ ᱥᱮᱴᱮᱨ ᱟᱠᱟᱱᱟ ᱠᱤᱱ ᱟᱵᱚ ᱛᱟᱞᱟᱨᱮ ᱛᱮᱦᱮᱧ ᱢᱚᱠᱨᱚ ᱢᱩᱨᱢᱩ, ᱮᱵᱤᱳ ᱛᱤᱨᱤᱝ ᱵᱞᱚᱠ, ᱥᱟᱶᱛᱮ ᱠᱤᱱ ᱦᱮᱡ ᱥᱮᱴᱮᱨ ᱟᱠᱟᱱ ᱢᱟᱹᱱᱟᱱ ᱯᱮᱲᱟ ᱞᱮᱠᱟ ᱟᱵᱚ ᱱᱟᱦᱟᱜ ᱡᱟᱦᱟᱸ ᱥᱟᱶᱛᱟ ᱥᱮᱪᱮᱫ ᱞᱟᱠᱪᱟᱨ ᱥᱮᱢᱞᱮᱫ, ᱪᱟᱸᱜᱟ ᱥᱮᱢᱞᱮᱫ ᱨᱤᱱᱤᱡ ᱯᱟᱨᱥᱮᱛ ᱜᱚᱢᱠᱮ ᱛᱤᱠᱤᱱ ᱢᱟᱹᱱ ᱡᱤᱛᱨᱟᱹᱭ ᱦᱟᱸᱥᱫᱟᱜ ᱛᱤᱠᱤᱱ, ᱥᱟᱶᱛᱮ ᱟᱨᱦᱚᱸ ᱱᱚᱣᱟ ᱤᱛᱩᱱ ᱟᱥᱲᱟ ᱨᱮᱱ ᱠᱟᱹᱢᱤᱭᱟᱹ ᱠᱚ ᱟᱨ ᱜᱚᱲᱚ ᱠᱚ, ᱥᱟᱶᱛᱮ ᱠᱤᱱ ᱦᱮᱡ ᱥᱮᱴᱮᱨ ᱟᱠᱟᱱ ᱟᱵᱚ ᱠᱚ ᱛᱟᱞᱟᱛᱮ ᱡᱟᱦᱳ ᱩᱱᱠᱤᱱ ᱦᱚᱸᱞᱤᱧ ᱥᱟᱨᱦᱟᱣ ᱠᱤᱱᱟ, ᱢᱟᱹᱱ ᱠᱩᱸᱣᱟᱨ ᱜᱚᱢᱠᱮ ᱛᱤᱠᱤᱱ, ᱟᱹᱛᱩ ᱥᱳᱱᱟᱯᱩᱨ, ᱡᱟᱭᱜᱟ ᱠᱷᱟᱴᱚ ᱤᱫᱤ ᱛᱮ ᱱᱟᱦᱟᱜ ᱚᱱᱛᱮ ᱨᱮ ᱢᱮᱱᱟᱜ ᱟᱠᱟᱫ ᱠᱤᱱᱟ᱾ ᱛᱚ ᱱᱩᱠᱩᱣᱟᱜ ᱥᱟᱹᱜᱩᱱ ᱢᱚᱪᱟ ᱛᱮᱵᱚᱱ ᱟᱸᱡᱚᱢᱟ ᱡᱮ ᱱᱮᱥᱟᱜ ᱚᱞᱪᱤᱠᱤ ᱵᱤᱱᱤᱰ ᱚᱠᱟ ᱞᱮᱠᱟ ᱵᱚᱱ ᱥᱟᱯᱲᱟᱣᱟ, ᱪᱮᱫ ᱞᱮᱠᱟ ᱵᱚᱱ ᱥᱮᱪᱮᱫᱚᱜᱼᱟ, ᱚᱱᱟ ᱢᱤᱫ ᱵᱟᱨ ᱯᱚᱫ ᱠᱚ ᱠᱟᱛᱷᱟ ᱟᱵᱚ ᱠᱚ ᱥᱟᱢᱟᱝ ᱨᱮᱠᱚ ᱫᱚᱦᱚᱭᱟ᱾ ᱛᱚ ᱮᱛᱚᱦᱚᱵ ᱠᱤᱱᱟᱞᱤᱧ, ᱮᱛᱚᱦᱚᱵ ᱞᱤᱧ ᱫᱩ ᱫᱮᱞᱟ ᱠᱤᱱᱟ᱾ ᱟᱵᱚ ᱠᱚ ᱛᱟᱞᱟ ᱨᱮᱠᱤᱱ ᱦᱮᱡ ᱥᱮᱴᱮᱨ ᱟᱠᱟᱱ ᱢᱟᱹᱱ ᱪᱷᱚᱴᱨᱟᱭ ᱴᱩᱰᱩ ᱜᱚᱢᱠᱮ ᱛᱟᱹᱠᱤᱱ, ᱱᱩᱠᱤᱱ ᱟᱹᱠᱤᱱᱟᱜ ᱯᱚᱨᱤᱪᱚᱭ ᱵᱩᱴᱟᱹ ᱥᱟᱺᱦᱤᱡ ᱞᱟᱹᱭ ᱠᱟᱛᱮᱱ, ᱟᱭᱢᱟ ᱡᱟᱦᱟᱸ ᱯᱨᱚᱯᱷᱮᱥᱚᱱᱟᱞ ᱠᱚ ᱥᱟᱱᱟᱢ ᱵᱩᱴᱟᱹ ᱥᱟᱺᱦᱤᱡ ᱯᱚᱨᱤᱪᱚᱭ ᱞᱟᱹᱭ ᱠᱟᱛᱮᱱ, ᱱᱚᱣᱟ ᱚᱞᱪᱤᱠᱤ ᱢᱤᱥᱚᱱ ᱪᱮᱫ ᱞᱮᱠᱟ ᱨᱮᱵᱚᱱ ᱜᱮᱞᱮ ᱵᱤᱞᱤ ᱦᱚᱪᱚᱭᱟ ᱟᱨ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢ ᱨᱮ ᱪᱮᱫ ᱞᱮᱠᱟ ᱨᱮᱵᱚᱱ ᱩᱛᱱᱟᱹᱣᱟ, ᱪᱮᱫ ᱞᱮᱠᱟ ᱨᱮ ᱟᱨᱦᱚᱸ ᱛᱮᱦᱮᱧ ᱱᱤᱱᱟᱹᱜ ᱢᱮᱱᱟᱜ ᱵᱚᱱᱟ, ᱟᱨᱦᱚᱸ ᱪᱮᱫ ᱞᱮᱠᱟ ᱨᱮᱵᱚᱱ ᱥᱟᱸᱜᱮᱜᱼᱟ, ᱚᱱᱟ ᱠᱚ ᱵᱟᱨᱮᱛᱮ ᱢᱤᱫ ᱵᱟᱨ ᱯᱚᱫ ᱠᱤᱱ ᱫᱚᱦᱚᱭᱟ᱾ ᱥᱟᱱᱟᱢ ᱠᱚ ᱡᱚᱦᱟᱨ᱾ ᱟᱹᱞᱤᱧ ᱪᱷᱚᱴᱨᱟᱭ ᱴᱩᱰᱩ ᱟᱨ ᱟᱹᱛᱩ ᱢᱟᱛᱠᱚᱢᱰᱤ, ᱟᱨ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱟᱵᱚ ᱢᱤᱫᱴᱮᱱ ᱠᱟᱹᱢᱤᱭᱟᱹ ᱢᱮᱢᱵᱟᱨ ᱠᱟᱱᱟ ᱵᱚᱱ᱾ ᱟᱨ ᱛᱮᱦᱮᱧ ᱡᱟᱦᱟᱸ 2024 ᱥᱤᱛᱩᱝ ᱠᱷᱮᱯ ᱵᱤᱱᱤᱰ ᱵᱚᱱ ᱥᱟᱯᱲᱟᱣᱮᱫᱼᱟ ᱱᱟᱦᱟᱜ, ᱚᱱᱟ ᱢᱩᱫᱽᱨᱮ ᱟᱵᱚᱨᱮᱱ ᱟᱹᱰᱤᱜᱟᱱ ᱢᱟᱨᱮ ᱪᱮᱪᱮᱫᱤᱭᱟᱹ ᱠᱚᱦᱚᱸ ᱢᱮᱱᱟᱜ ᱠᱚᱣᱟ ᱛᱟᱵᱚᱱ᱾ ᱟᱨ ᱱᱮᱥ ᱡᱟᱦᱟᱸ ᱱᱟᱣᱟ ᱵᱚᱱ ᱦᱮᱡ ᱟᱠᱟᱱᱟ, ᱥᱟᱱᱟᱢ ᱠᱚᱜᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱯᱟᱦᱴᱟ ᱥᱮᱫ ᱠᱷᱚᱱᱟᱜ ᱜᱩᱱᱢᱟᱱ ᱡᱚᱦᱟᱨ ᱟᱨ ᱥᱟᱹᱜᱩᱱ ᱫᱟᱨᱟᱢ᱾ ᱟᱨ ᱚᱱᱟ ᱥᱟᱶᱛᱮ ᱛᱮᱦᱮᱧ ᱠᱤᱱ ᱦᱮᱡ ᱥᱮᱴᱮᱨ ᱟᱠᱟᱱ ᱟᱵᱚ ᱵᱤᱫᱩ ᱪᱟᱸᱫᱟᱱ ᱚᱞ ᱤᱛᱩᱱ ᱟᱥᱲᱟ, ᱛᱮᱦᱮᱧ ᱡᱟᱦᱟᱸ ᱵᱚᱱ ᱩᱰᱷᱟᱹᱣ ᱥᱟᱹᱨᱤᱭᱮᱜᱼᱟ ᱥᱤᱛᱩᱝ ᱠᱷᱮᱯ 2024 ᱵᱤᱱᱤᱰ, ᱟᱵᱚ ᱛᱤᱨᱤᱝ ᱵᱞᱚᱠ ABO ᱢᱚᱠᱨᱚ ᱥᱟᱨ ᱛᱤᱠᱤᱱ ᱟᱨ ᱱᱚᱣᱟ ᱟᱥᱮᱠᱟ ᱫᱷᱚᱨᱚᱢᱰᱤ ᱪᱟᱸᱜᱟ ᱥᱮᱢᱞᱮᱫ ᱪᱤᱛᱨᱟᱹ ᱵᱟᱹᱵᱩ ᱛᱤᱠᱤᱱ ᱟᱨ ᱠᱚᱨᱚ ᱥᱟᱨ ᱛᱤᱠᱤᱱ ᱟᱨ ᱚᱱᱟ ᱢᱩᱫᱽᱨᱮ ᱟᱵᱚ ᱡᱟᱦᱟᱸ ᱠᱟᱹᱢᱤᱭᱟᱹ ᱠᱚᱲᱟ ᱠᱚ, ᱪᱮᱪᱮᱫᱤᱭᱟᱹ ᱠᱚ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱱᱚᱣᱟ ᱛᱮᱦᱮᱧ ᱡᱟᱦᱟᱸ ᱱᱚᱰᱮ ᱵᱚᱱ ᱜᱟᱫᱮᱞ ᱟᱠᱟᱱᱟ, ᱥᱟᱱᱟᱢ ᱠᱚ ᱢᱤᱫ ᱴᱷᱮᱱ ᱟᱠᱟᱱᱟ ᱵᱚᱱ, ᱵᱚᱸᱜᱟ ᱵᱩᱨᱩ ᱵᱚᱱ ᱠᱟᱛᱮ ᱡᱟᱦᱟᱸ ᱟᱵᱚ ᱚᱱᱚᱬᱦᱮ ᱵᱚᱱ ᱥᱮᱨᱮᱧ ᱠᱮᱜᱼᱟ, ᱚᱱᱟ ᱤᱫᱤ ᱠᱟᱛᱮ ᱛᱮᱦᱮᱧ ᱟᱹᱰᱤ ᱟᱹᱰᱤ ᱥᱟᱨᱦᱟᱣ ᱟᱯᱮ ᱴᱷᱮᱱ ᱟᱨ ᱟᱹᱰᱤ ᱜᱩᱱᱢᱟᱱ ᱡᱚᱦᱟᱨ ᱞᱤᱧ ᱪᱟᱞᱟ᱾ ᱛᱚ ᱟᱵᱚ ᱡᱟᱦᱟᱸ ᱢᱤᱥᱚᱱ ᱢᱩᱦᱤᱢ ᱵᱚᱱ ᱫᱚᱦᱚ ᱟᱠᱟᱫ 2025, ᱚᱱᱟ ᱨᱮᱭᱟᱜ ᱪᱮᱥᱴᱟ ᱟᱨ ᱟᱵᱚ ᱡᱟᱦᱟᱸ ᱛᱮᱦᱮᱧ ᱱᱚᱰᱮ ᱵᱚᱱ ᱥᱮᱴᱮᱨ ᱟᱠᱟᱱᱟ, ᱥᱟᱱᱟᱢ ᱠᱚ ᱚᱞᱚᱜ ᱠᱚᱲᱟ ᱠᱩᱲᱤ ᱠᱟᱱᱟ ᱵᱚᱱ᱾ ᱟᱨ ᱟᱞᱮ ᱯᱟᱦᱴᱟ ᱥᱮᱫ ᱠᱷᱚᱱᱟᱜ ᱱᱤᱱᱟᱹᱜ ᱵᱤᱫᱩ ᱪᱟᱸᱫᱟᱱ ᱚᱞ ᱤᱛᱩᱱ ᱟᱥᱲᱟ ᱪᱮᱥᱴᱟ ᱢᱮᱱᱟᱭᱟ ᱟᱨ ᱠᱩᱨᱩᱢᱩᱴᱩᱭ ᱪᱟᱹᱞᱩ ᱟᱠᱟᱫᱼᱟ, ᱟᱯᱮ ᱠᱚ ᱛᱩᱞᱩᱡ, ᱟᱵᱚ ᱠᱚ ᱛᱩᱞᱩᱡ, ᱟᱵᱚ ᱫᱷᱚᱨᱚᱢ ᱛᱩᱞᱩᱡ, ᱟᱵᱚ ᱥᱟᱶᱛᱟ ᱛᱩᱞᱩᱡ, ᱟᱵᱚ ᱥᱚᱢᱟᱡᱽ ᱠᱷᱟᱹᱛᱤᱨ ᱡᱮ ᱟᱵᱚ ᱚᱠᱟ ᱞᱮᱠᱟᱨᱮ ᱢᱟᱲᱟᱝ ᱥᱮᱫ ᱵᱚᱱ ᱞᱟᱦᱟᱱᱛᱤᱜᱼᱟ ᱟᱨ ᱢᱟᱲᱟᱝ ᱥᱮᱫ ᱞᱟᱦᱟ ᱠᱟᱛᱮ ᱢᱤᱫ ᱵᱟᱨ ᱯᱚᱫ ᱟᱵᱚ ᱢᱤᱫ ᱢᱟᱱᱮ ᱜᱮᱭᱟᱱ ᱵᱚᱱ ᱟᱨᱡᱟᱣ ᱫᱟᱲᱮᱭᱟᱜᱼᱟ, ᱜᱮᱭᱟᱱ ᱟᱨᱡᱟᱣ ᱠᱟᱛᱮ ᱢᱟᱲᱟᱝ ᱥᱮᱫ ᱵᱚᱱ ᱞᱟᱦᱟᱜᱼᱟ᱾ ᱟᱵᱚ ᱚᱱᱟ ᱪᱮᱥᱴᱟ ᱨᱮ ᱟᱵᱚ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱟᱹᱰᱤ ᱠᱩᱨᱩᱢᱩᱴᱩᱭ ᱪᱟᱹᱞᱩ ᱟᱠᱟᱫᱼᱟ᱾ ᱛᱚ ᱚᱱᱟ ᱤᱫᱤ ᱠᱟᱛᱮ ᱥᱟᱱᱟᱢ ᱟᱵᱚᱨᱤᱱ ᱱᱚᱣᱟ ᱦᱟᱨᱟ ᱡᱩᱣᱟᱹᱱ ᱠᱚᱲᱟ ᱠᱩᱲᱤ ᱜᱤᱫᱽᱨᱟᱹ ᱴᱷᱮᱱ ᱠᱷᱚᱱ ᱡᱟᱦᱟᱸ ᱢᱮᱱᱟᱜ ᱵᱚᱱᱟ, ᱡᱟᱦᱟᱸᱭ ᱠᱞᱟᱥ 10 ᱵᱚᱱ ᱮᱢᱮᱜᱼᱟ ᱪᱮ +2 ᱵᱚᱱ ᱚᱞᱚᱜ ᱠᱟᱱᱟ, ᱵᱟᱝᱠᱷᱟᱱ ᱟᱵᱚ ᱴᱮᱠᱱᱤᱠᱮᱞ ᱞᱟᱭᱤᱱ ᱵᱚᱱ ᱚᱞᱚᱜ ᱠᱟᱱᱟ, ᱚᱱᱟ ᱤᱫᱤ ᱠᱟᱛᱮ ᱟᱯᱮ ᱠᱟᱹᱡ ᱥᱚᱧᱡᱚᱛ ᱨᱮ ᱛᱟᱦᱮᱱ ᱯᱮ, ᱞᱟᱭᱤᱱ ᱨᱮ ᱛᱟᱦᱮᱱ ᱯᱮ, ᱟᱯᱮᱭᱟᱜ ᱯᱷᱤᱭᱩᱪᱚᱨ ᱵᱮᱱᱟᱣ ᱯᱮ᱾ ᱯᱷᱤᱭᱩᱪᱚᱨ ᱵᱮᱱᱟᱣ ᱠᱟᱛᱮ ᱟᱵᱚ ᱢᱟᱲᱟᱝ ᱥᱮᱫ ᱵᱚᱱ ᱞᱟᱦᱟᱜ ᱢᱟ ᱟᱨ ᱱᱚᱣᱟ ᱥᱚᱢᱟᱡᱽ ᱨᱮ ᱢᱤᱫᱴᱟᱝ ᱵᱮᱥ ᱦᱚᱲ ᱨᱮᱱᱟᱜ ᱩᱯᱨᱩᱢ ᱵᱚᱱ ᱮᱢ ᱢᱟ᱾ ᱚᱱᱟ ᱤᱫᱤ ᱠᱟᱛᱮ ᱱᱚᱣᱟ ᱛᱮᱦᱮᱧ ᱠᱩᱨᱩᱢᱩᱴᱩᱭ ᱪᱟᱹᱞᱩ ᱟᱠᱟᱫᱼᱟ ᱟᱵᱚ ᱵᱤᱫᱩ ᱪᱟᱸᱫᱟᱱ ᱚᱞ ᱤᱛᱩᱱ ᱟᱥᱲᱟ᱾ ᱢᱤᱥᱚᱱ 2025, 100 ᱥᱮᱨᱢᱟ ᱯᱩᱨᱟᱹᱜ ᱠᱟᱱᱟ ᱪᱮ? ᱢᱤᱥᱚᱱ 2025 ᱫᱚ ᱡᱟᱦᱟᱸ ᱦᱤᱞᱳᱜ ᱯᱚᱱᱰᱤᱛ ᱨᱚᱜᱷᱩᱱᱟᱛᱷ ᱢᱩᱨᱢᱩ ᱠᱤᱱ ᱚᱰᱚᱠ ᱟᱠᱟᱫ 1925, ᱪᱮ ᱵᱟᱝᱜᱮ? ᱟᱨ 2025, 100 ᱥᱮᱨᱢᱟ ᱯᱩᱨᱟᱹᱜ ᱠᱟᱱᱟ ᱪᱮ? 100 ᱥᱮᱨᱢᱟ ᱯᱩᱨᱟᱹᱜ ᱠᱟᱱᱟ᱾ ᱟᱞᱮᱭᱟᱜ ᱪᱮᱥᱴᱟ ᱢᱮᱱᱟᱜᱼᱟ, ᱟᱨ ᱡᱮᱛᱮ ᱦᱚᱲ ᱛᱮ ᱟᱵᱚᱣᱟᱜ ᱪᱮᱥᱴᱟ ᱦᱩᱭᱩᱜᱼᱟ᱾ ᱟᱞᱮᱭᱟᱜ ᱥᱩᱢᱩᱝ ᱫᱚ ᱵᱟᱝᱟ, ᱪᱮ ᱟᱯᱮᱭᱟᱜ ᱥᱩᱢᱩᱝ ᱫᱚ ᱵᱟᱝᱟ, ᱡᱮᱛᱮ ᱦᱚᱲ ᱵᱚᱱ ᱪᱮᱥᱴᱟᱭᱟ ᱡᱮ ᱢᱤᱥᱚᱱ 2025 ᱛᱮ ᱟᱵᱚ ᱯᱨᱚᱛᱮᱠ ᱟᱹᱛᱩ ᱨᱮᱱ, ᱯᱨᱚᱛᱮᱠ ᱚᱲᱟᱜ ᱨᱮᱱ ᱡᱮ ᱥᱟᱱᱛᱟᱲ ᱛᱮᱵᱚᱱ ᱚᱞ ᱫᱟᱲᱮᱭᱟᱜ ᱢᱟ ᱟᱨ ᱥᱟᱱᱛᱟᱲ ᱛᱮᱵᱚᱱ ᱯᱟᱲᱦᱟᱣ ᱫᱟᱲᱮᱭᱟᱜ ᱢᱟ, ᱥᱟᱱᱛᱟᱲ ᱛᱮ ᱱᱤᱡᱮᱨᱟᱜ ᱴᱷᱤᱠᱟᱹᱱᱟ ᱵᱚᱱ ᱚᱞ᱾ ᱟᱹᱞᱤᱧ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱟᱨ ᱟᱯᱮ ᱟᱨᱦᱚᱸ ᱞᱟᱦᱟᱜ ᱯᱮ ᱛᱟᱵᱚᱱ, ᱛᱟᱭᱚᱢ ᱥᱮᱫ ᱟᱞᱚᱯᱮ ᱠᱚᱭᱚᱜ ᱨᱩᱣᱟᱹᱲᱟ᱾ ᱟᱨ ᱚᱞᱚᱜ ᱟᱨ ᱯᱟᱲᱦᱟᱣ, ᱚᱞ ᱯᱟᱲᱦᱟᱣ ᱫᱚ ᱟᱹᱰᱤ ᱠᱚᱥᱴᱚ ᱡᱤᱱᱤᱥ ᱠᱟᱱᱟ, ᱵᱩᱡᱷᱟᱹᱣ ᱪᱮ? ᱱᱤᱡᱮᱨᱟᱜ ᱪᱮᱥᱴᱟ ᱛᱮ ᱚᱱᱟ ᱫᱚ ᱦᱩᱭᱩᱜᱼᱟ, ᱚᱠᱚᱭ ᱦᱚᱸ ᱵᱟᱭ ᱜᱚᱲᱚ ᱟᱵᱤᱱᱟ᱾ ᱟᱢ ᱛᱤᱱᱟᱹᱜ ᱮᱢ ᱯᱟᱲᱦᱟᱜᱼᱟ, ᱟᱢᱟᱜ ᱵᱩᱫᱷᱤ ᱫᱤᱥᱟᱹ ᱩᱱᱟᱹᱜ ᱜᱮ ᱦᱤᱡᱩᱜᱼᱟ᱾ ᱟᱨ ᱛᱮᱦᱮᱧ ᱢᱤᱫᱴᱟᱝ ᱡᱤᱱᱤᱥ ᱦᱚᱸ ᱟᱹᱵᱤᱱ ᱵᱟᱹᱵᱤᱱ ᱛᱩᱞ ᱫᱟᱲᱮᱭᱟᱜᱼᱟ, ᱚᱱᱟ ᱟᱨ ᱢᱤᱫ ᱦᱚᱲ ᱵᱤᱱ ᱢᱮᱛᱟᱭᱟ, "ᱯᱷᱟᱞᱱᱟ ᱢᱟᱥᱮ ᱱᱚᱣᱟ ᱞᱟᱝ ᱛᱩᱞ ᱜᱚᱫ ᱠᱟᱜᱼᱟ", ᱠᱤᱱᱛᱩ ᱚᱞᱚᱜ ᱯᱟᱲᱦᱟᱣ ᱫᱚ ᱚᱱᱠᱟᱱᱟᱜ ᱫᱚ ᱵᱟᱝ ᱠᱟᱱᱟ᱾ ᱱᱤᱡᱮᱛᱮ ᱠᱩᱨᱩᱢᱩᱴᱩ, ᱱᱤᱡᱮ ᱡᱟᱦᱟᱸ ᱵᱤᱱ ᱯᱟᱲᱦᱟᱣ ᱠᱟᱜᱼᱟ, ᱚᱱᱟᱜᱮ ᱟᱹᱵᱤᱱ ᱮᱠᱡᱟᱢ ᱨᱮᱵᱤᱱ ᱚᱞᱟ᱾ ᱛᱮᱦᱮᱧ ᱤᱱᱴᱟᱨᱵᱷᱤᱭᱩ ᱵᱤᱱ ᱪᱟᱞᱟᱣ ᱠᱟᱱᱟ, ᱡᱟᱦᱟᱸ ᱛᱤᱱᱟᱹᱜ ᱵᱤᱱ ᱯᱟᱲᱦᱟᱣ ᱠᱟᱜᱼᱟ, ᱚᱱᱟ ᱜᱮᱵᱤᱱ ᱚᱞᱟ, ᱚᱠᱚᱭ ᱦᱚᱸ ᱚᱸᱰᱮ ᱫᱚ ᱵᱟᱭ ᱜᱚᱲᱚ ᱟᱵᱤᱱᱟ᱾ ᱚᱱᱠᱟᱱ ᱡᱤᱱᱤᱥ ᱠᱟᱱᱟ᱾ ᱟᱨ ᱟᱵᱚ ᱵᱚᱱ ᱯᱟᱲᱦᱟᱣ ᱞᱮᱱ ᱮᱱᱟᱝ ᱢᱟᱲᱟᱝ ᱥᱮᱫ ᱟᱹᱠᱤᱞ ᱜᱮᱭᱟᱱ ᱧᱟᱢᱚᱜᱼᱟ ᱟᱨ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ᱾ ᱟᱨ ᱡᱟᱦᱟᱸ ᱥᱚᱢᱟᱡᱽ ᱨᱮ, ᱡᱟᱦᱟᱸ ᱥᱟᱶᱛᱟ ᱨᱮ ᱚᱞ ᱯᱟᱲᱦᱟᱣ ᱛᱟᱭᱚᱢ ᱟᱠᱟᱱᱟ, ᱚᱱᱟ ᱥᱚᱢᱟᱡᱽ, ᱚᱱᱟ ᱥᱟᱶᱛᱟ ᱫᱚ ᱛᱟᱭᱚᱢ ᱧᱚᱜ ᱫᱷᱟᱨᱟ ᱨᱮᱜᱮ ᱛᱟᱦᱮᱱ ᱠᱟᱱᱟ ᱢᱮᱱᱛᱮ ᱟᱵᱚ ᱱᱤᱛᱚᱜ ᱵᱚᱱ ᱧᱮᱞ ᱧᱟᱢ ᱫᱟᱲᱮᱭᱟᱜ ᱠᱟᱱᱟ᱾ ᱚᱱᱟ ᱦᱤᱥᱟᱹᱵ ᱛᱮ ᱟᱵᱚ, ᱟᱯᱮᱭᱟᱜ ᱵᱷᱚᱵᱤᱥᱥᱚᱛ ᱢᱮᱱᱟᱜᱼᱟ, ᱟᱯᱮ ᱴᱷᱮᱱ ᱠᱮᱨᱤᱭᱟᱨ ᱯᱮ, ᱟᱯᱮ ᱡᱮᱛᱮᱭᱟᱜ ᱯᱮ ᱠᱚᱨᱟᱣ ᱫᱟᱲᱮᱭᱟᱜᱼᱟ᱾ ᱪᱮᱫᱟᱜ ᱵᱟᱵᱚᱱ ᱠᱚᱨᱟᱣ ᱫᱟᱲᱮᱭᱟᱜᱼᱟ? ᱟᱵᱚ ᱞᱮᱠᱟᱱ ᱦᱚᱲ ᱜᱮᱠᱚ ᱠᱚᱨᱟᱣᱮᱫᱼᱟ ᱪᱮ? ᱪᱮ ᱵᱟᱝᱜᱮ? ᱦᱮᱸ, ᱚᱱᱟ ᱪᱤᱠᱟ ᱢᱚᱱᱮ ᱨᱮ ᱠᱮᱴᱮᱡ ᱩᱭᱦᱟᱹᱨ ᱛᱟᱦᱮᱱ ᱢᱟ, ᱠᱚᱱᱯᱷᱤᱰᱮᱱᱥ ᱛᱟᱦᱮᱱ ᱢᱟ, ᱤᱧ ᱱᱚᱣᱟᱧ ᱠᱚᱨᱟᱣ ᱫᱟᱲᱮᱭᱟᱜᱼᱟ, ᱤᱧ ᱱᱚᱣᱟᱧ ᱡᱟᱦᱟᱸ ᱞᱮᱠᱟ ᱛᱮᱜᱮ ᱤᱧ ᱱᱚᱣᱟ ᱤᱧᱟᱹᱜ ᱠᱳᱨᱥ ᱤᱧ ᱠᱚᱢᱯᱞᱤᱴᱟ, ᱠᱞᱟᱥ 10 ᱨᱤᱧ ᱚᱞᱚᱜ ᱠᱟᱱᱟ, ᱠᱳᱨᱥ ᱠᱚᱢᱯᱞᱤᱴᱟ, ᱤᱧ ᱯᱷᱟᱥᱴ ᱠᱞᱟᱥ ᱛᱤᱧ ᱯᱟᱥᱟ, ᱚᱱᱠᱟ ᱩᱭᱦᱟᱹᱨ ᱛᱟᱦᱮᱱᱟ ᱪᱮ ᱵᱟᱝ ᱜᱮ? ᱦᱳᱭ ᱪᱮ? ᱟᱨ ᱚᱱᱟ ᱦᱩᱭᱩᱜ, ᱚᱱᱟ ᱠᱚᱨᱟᱣ ᱞᱮᱱ ᱮᱱᱟᱝ ᱟᱵᱚ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ ᱟᱨ ᱵᱮᱥ ᱵᱮᱥ ᱠᱚᱞᱮᱡᱽ ᱨᱮ ᱪᱮ ᱴᱮᱠᱱᱤᱠᱮᱞ ᱞᱟᱭᱤᱱ ᱨᱮ ᱟᱵᱚ ᱵᱚᱱ ᱯᱟᱲᱦᱟᱣ ᱫᱟᱲᱮᱭᱟᱜᱼᱟ᱾ ᱟᱵᱚ ᱡᱟᱦᱟᱸ ᱜᱮ ᱟᱯᱮ ᱯᱮ ᱚᱞᱚᱜ ᱠᱟᱱᱟ, ᱠᱞᱟᱥ 10 ᱨᱮᱯᱮ ᱚᱞᱚᱜ ᱠᱟᱱᱟ, ᱵᱟᱠᱷᱟᱱ ᱛᱮᱦᱮᱧ ᱯᱞᱟᱥ 2 ᱯᱮ ᱚᱞᱚᱜ ᱠᱟᱱᱟ, ᱯᱞᱟᱥ 2 ᱯᱚᱨᱮ ᱪᱮᱫ ᱤᱧ ᱚᱞᱚᱜᱼᱟ, ᱯᱞᱟᱥ 3 ᱯᱚᱨᱮ ᱪᱮᱫ ᱤᱧ ᱚᱞᱚᱜᱼᱟ, ᱚᱱᱟ ᱦᱚᱸ ᱢᱤᱫᱴᱟᱝ ᱤᱭᱟᱹ ᱢᱮᱱᱟᱜᱼᱟ᱾ ᱵᱟᱠᱷᱟᱱ ᱟᱵᱚ ᱰᱟᱭᱨᱮᱠᱴ ᱵᱚᱱ ᱵᱟᱲᱟᱭᱟ ᱟᱵᱚ ᱠᱚᱞᱮᱡᱽ ᱨᱮ ᱚᱞᱚᱜ, ᱵᱟᱥ ᱪᱟᱵᱟᱭᱮᱱᱟ᱾ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱹᱲ ᱡᱟᱸᱜᱟ ᱯᱚᱨᱟᱭᱱᱤ ᱨᱮ ᱞᱟᱥᱟᱲᱦᱮᱫ ᱜᱚᱰ ᱡᱚᱦᱟᱨ᱾ ᱚᱱᱟ ᱛᱟᱭᱚᱢ ᱛᱮ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱢᱟᱨᱟᱝ ᱢᱟᱪᱮᱫ, ᱢᱟᱪᱮᱫ ᱠᱚ, ᱢᱟᱪᱮᱛᱟᱹᱱᱤ ᱠᱚ ᱟᱨ ᱦᱮᱡ ᱥᱮᱴᱮᱨ ᱟᱠᱟᱱ ᱢᱟᱹᱱᱟᱱ ᱯᱮᱲᱟ ᱪᱷᱳᱴᱨᱟᱭ ᱴᱩᱰᱩ ᱜᱚᱢᱠᱮ ᱛᱟᱹᱠᱤᱱ ᱟᱨ ᱠᱚᱨᱚᱪᱚᱨᱚᱱ ᱥᱚᱨᱮᱱ ᱜᱚᱢᱠᱮ ᱛᱟᱹᱠᱤᱱ ᱟᱨ ᱡᱟᱦᱟᱸ ᱜᱮ ᱥᱮᱴᱮᱨ ᱟᱠᱟᱱ ᱟᱵᱚᱱ ᱚᱞᱪᱤᱠᱤ ᱫᱚᱨᱚᱫᱤᱭᱟᱹ ᱠᱚ, ᱥᱟᱶᱛᱟ ᱫᱚᱨᱚᱫᱤᱭᱟᱹ ᱠᱚ, ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱹᱞᱤᱧᱟᱜ ᱧᱩᱛᱩᱢ ᱫᱚ ᱢᱚᱠᱨᱚ ᱢᱩᱨᱢᱩ, ᱟᱹᱛᱩ ᱫᱚ ᱯᱟᱹᱴᱷᱩᱣᱟᱹ, ᱯᱟᱲᱥᱟᱯᱤᱲ, ᱵᱚᱦᱚᱲᱫᱟ ᱵᱞᱚᱠ᱾ ᱟᱫᱚ ᱟᱹᱞᱤᱧᱟᱜ ᱱᱟᱞᱦᱟ ᱞᱮᱠᱟ ᱛᱮᱫᱚ ᱛᱤᱨᱤᱝ ᱵᱞᱚᱠ ABO, ᱚᱱᱟ ᱫᱚᱠᱚ ᱢᱮᱛᱟᱜ ᱠᱟᱱᱟ ᱦᱟᱸᱜ ᱟᱵᱚ ᱛᱮᱫᱚ ᱡᱚᱜᱚ ᱵᱚᱱᱚᱛ ᱥᱮᱪᱮᱫ ᱟᱹᱢᱟᱹᱞᱤᱭᱟᱹ᱾ ᱵᱩᱡᱷᱟᱹᱜ ᱠᱟᱱᱟ ᱯᱮ? ᱟᱸᱴ ᱜᱮ ᱵᱩᱡᱷᱟᱹᱜ ᱠᱟᱱᱟ ᱪᱮ? ᱦᱳᱭ, ABO ᱢᱮᱱ ᱞᱮᱠᱷᱟᱱ ᱫᱚ ᱱᱟᱦᱟᱜ ᱵᱚᱱ ᱵᱩᱡᱷᱟᱹᱣ ᱜᱚᱫᱚᱜ ᱠᱟᱱᱟ, ᱡᱚᱜᱚ ᱵᱚᱱᱚᱛ ᱥᱮᱪᱮᱫ ᱟᱹᱢᱟᱹᱞᱤᱭᱟᱹ᱾ ᱦᱳᱭ᱾ ᱟᱫᱚ ᱚᱱᱠᱟ ᱞᱮᱠᱟ ᱛᱮᱜᱮ ᱟᱹᱞᱤᱧᱟᱜ ᱩᱯᱨᱩᱢ ᱫᱚ, ᱡᱩᱫᱤ ᱜᱩᱨᱩ ᱜᱚᱢᱠᱮᱭᱟᱜ ᱟᱹᱭᱩᱨ ᱟᱠᱟᱫ ᱦᱚᱨᱛᱮ ᱡᱩᱫᱤ ᱵᱟᱢ ᱛᱟᱲᱟᱢᱮᱜᱼᱟ, ᱮᱱᱠᱷᱟᱱ ᱟᱢ ᱫᱚ ᱦᱚᱲ ᱫᱚᱢ ᱵᱟᱝ ᱠᱟᱱᱟ᱾ ᱤᱧᱟᱹᱜ ᱵᱤᱪᱟᱹᱨ ᱛᱮᱫᱚ ᱱᱚᱝᱠᱟ᱾ ᱟᱵᱚ ᱛᱮᱵᱚᱱ ᱚᱞᱚᱜ ᱮᱱᱟᱝ ᱟᱵᱚ ᱥᱟᱶᱛᱟ ᱨᱮᱭᱟᱜ ᱪᱮᱫ ᱪᱮᱫ ᱵᱟᱹᱲᱤᱡᱚᱜ ᱠᱟᱱᱟ, ᱚᱱᱟ ᱫᱚᱵᱚᱱ ᱴᱷᱤᱠᱟᱹ ᱫᱟᱲᱮᱭᱟᱜᱼᱟ᱾ ᱵᱟᱠᱷᱟᱱ ᱫᱚ ᱮᱴᱟᱜᱟᱜ ᱛᱮ ᱡᱟᱦᱟᱸ ᱛᱤᱱᱟᱹᱜ ᱜᱮ ᱚᱞᱚᱜ ᱢᱮ, ᱚᱸᱰᱮ ᱢᱟ ᱟᱢᱟᱜ ᱠᱟᱞᱪᱟᱨ ᱨᱮᱭᱟᱜ ᱢᱟ ᱵᱟᱢ ᱪᱮᱫᱚᱜ ᱠᱟᱱᱟ ᱪᱮ᱾ ᱱᱚᱰᱮ ᱫᱚ ᱟᱵᱚᱣᱟᱜ ᱫᱚ ᱡᱚᱛᱚᱣᱟᱜ ᱛᱮᱵᱚᱱ ᱪᱮᱫᱚᱜ ᱠᱟᱱᱟ, ᱟᱵᱚᱣᱟᱜ ᱠᱟᱞᱪᱟᱨ ᱨᱮᱭᱟᱜ, ᱟᱵᱚᱣᱟᱜ ᱨᱟᱭᱨᱤᱛ ᱪᱮᱫ ᱞᱮᱠᱟ ᱢᱮᱱᱟᱜᱼᱟ, ᱮᱱᱮᱡ ᱥᱮᱨᱮᱧ ᱠᱚ ᱪᱮᱫ ᱞᱮᱠᱟ, ᱟᱨ ᱵᱟᱦᱟ ᱵᱟᱯᱞᱟ ᱠᱚ ᱪᱮᱫ ᱞᱮᱠᱟ, ᱵᱟᱠᱷᱮᱬ ᱠᱚ ᱪᱮᱫ ᱞᱮᱠᱟ, ᱵᱤᱱᱛᱤ ᱠᱚ ᱪᱮᱫ ᱞᱮᱠᱟ ᱢᱮᱱᱟᱜᱼᱟ, ᱡᱚᱛᱚᱣᱟᱜ ᱨᱮᱭᱟᱜ ᱵᱚ ᱥᱮᱪᱮᱫᱚᱜᱼᱟ ᱱᱚᱰᱮ ᱫᱚ᱾ ᱟᱨ ᱮᱴᱟᱜᱟᱜ ᱛᱮᱫᱚ ᱟᱹᱰᱤ ᱜᱟᱱ ᱜᱮᱵᱚ ᱥᱮᱪᱮᱫ ᱫᱟᱲᱮᱭᱟᱜᱼᱟ, ᱰᱚᱠᱴᱚᱨ ᱦᱚᱸ ᱤᱧᱡᱤᱱᱤᱭᱟᱨ ᱦᱚᱸ ᱵᱮᱱᱟᱣ ᱫᱟᱲᱮᱭᱟᱜ ᱜᱮᱭᱟ, ᱠᱤᱱᱛᱩ ᱱᱚᱰᱮ ᱠᱷᱚᱱ ᱦᱚᱸ ᱟᱢ IAS OAS ᱦᱚᱸᱢ ᱮᱢ ᱫᱟᱲᱮᱭᱟᱜᱼᱟ ᱱᱚᱣᱟ ᱟᱵᱚ ᱚᱞᱪᱤᱠᱤ ᱛᱮ᱾ ᱢᱟᱪᱮᱫ ᱢᱟᱪᱮᱛᱟᱹᱱᱤ ᱠᱚᱫᱚ ᱱᱚᱝᱠᱟ ᱦᱚᱸᱠᱚ ᱞᱟᱹᱭ ᱟᱠᱚᱣᱟ, ᱚ, ᱚᱛ, ᱚᱜ, ᱚᱜ ᱫᱚ ᱵᱟᱝᱜᱮ, ᱚᱜ, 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 ᱚᱜ ᱠᱚ ᱟᱲᱟᱝᱟ ᱚᱱᱟ᱾ ᱜᱩᱰᱩ᱾ ᱚᱱᱟ ᱫᱚ ᱯᱩᱥᱴᱟᱹᱣ ᱠᱟᱱᱟ᱾ ᱯᱩᱥᱴᱟᱹᱣ ᱠᱟᱱᱟ᱾ ᱟᱹᱰᱤ ᱦᱚᱲ ᱠᱚ ᱟᱸᱡᱚᱢᱟ᱾ ᱟᱪᱪᱷᱟ, ᱱᱚᱰᱮ ᱦᱚᱸ ᱱᱚᱝᱠᱟ ᱜᱮ, ᱟ, ᱟᱡ, ᱟᱡ, ᱟᱡ ᱫᱚ ᱵᱟᱠᱚ ᱢᱮᱱᱟ, ᱟᱡ, ᱟᱡ ᱠᱚ ᱢᱮᱱᱟ᱾ ᱦᱳᱭ ᱪᱮ? ᱟᱡ ᱦᱚᱸ ᱱᱚᱣᱟ ᱤᱭᱩᱴᱩᱵᱽ ᱠᱚᱨᱮᱧ ᱧᱮᱞᱟ, ᱟᱡ ᱦᱚᱸ ᱠᱚ ᱢᱮᱱᱟ᱾ ᱚᱱᱟ ᱫᱚ ᱵᱟᱝ ᱜᱮ, ᱦᱳᱭ ᱪᱮ? ᱴᱷᱤᱠ ᱜᱮᱭᱟ, ᱦᱮᱸ? ᱢᱟ ᱛᱚᱵᱮ ᱛᱟᱵᱚᱱ ᱢᱮᱱ ᱯᱮ, ᱦᱮᱸ? ᱚ, ᱚᱛ, ᱚᱝ, ᱚᱞ, ᱟ, ᱟᱡ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩ, ᱩᱪ, ᱩᱛ, ᱩᱱ, ᱩᱭ, ᱮ, ᱮᱯ, ᱮᱲ, ᱮᱱ, ᱮᱲ, ᱚ, ᱚᱴ, ᱚᱯ, ᱚᱝ, ᱚᱦ᱾ ᱚᱱᱮ ᱚᱱᱠᱟᱱᱟᱜ᱾ ᱟᱨ ᱱᱚᱰᱮ ᱤᱧᱟᱹᱜ ᱢᱟ ᱡᱟᱭᱜᱟ ᱵᱟᱹᱱᱩᱜᱼᱟ᱾ ᱦᱮᱸ, ᱦᱮᱸ᱾ ᱟᱨ ᱤᱧᱟᱹᱜ ᱨᱮᱞᱟ ᱯᱟᱦᱴᱟ ᱠᱷᱚᱱ᱾ ᱡᱟᱭᱦᱳᱠ, ᱛᱮᱦᱮᱧ ᱥᱟᱨ ᱛᱤᱠᱤᱱᱟᱜ ᱤᱭᱟᱹᱛᱮ ᱩᱫᱷᱟᱹᱨ ᱥᱟᱹᱛ ᱮᱱᱟ ᱟᱨ ᱵᱚᱱ ᱥᱮᱪᱮᱫ ᱮᱦᱚᱵ ᱮᱱᱟ᱾ ᱟᱨ ᱵᱤᱫᱩ ᱪᱟᱸᱫᱟᱱ ᱚᱞ ᱤᱛᱩᱱ ᱟᱥᱲᱟ ᱱᱮᱥᱟᱜ ᱡᱟᱦᱟᱸ 2024 ᱥᱟᱢᱟᱨ ᱮᱠᱡᱟᱢᱤᱱᱮᱥᱚᱱ ᱚᱞᱪᱤᱠᱤ ᱛᱮᱦᱮᱧ ᱠᱷᱚᱱ ᱦᱟᱸᱜ ᱵᱚᱱ ᱯᱟᱲᱦᱟᱣ ᱮᱦᱚᱵ ᱮᱱᱟ᱾ ᱦᱮᱸ᱾ ᱟᱵᱚᱣᱟᱜ ᱚᱞᱪᱤᱠᱤ ᱛᱮ ᱡᱟᱦᱟᱸ ᱡᱟᱦᱟᱸ ᱟᱹᱲᱟᱹ ᱠᱚ ᱚᱞᱚᱜᱚᱜᱼᱟ, ᱚᱱᱟ ᱫᱚ ᱟᱹᱰᱤ ᱱᱤᱥᱴᱟᱹ ᱯᱩᱥᱴᱟᱹᱣ ᱥᱟᱺᱦᱤᱡ ᱚᱞᱚᱜᱚᱜᱼᱟ᱾ ᱦᱮᱸ᱾ ᱟᱨ ᱟᱹᱰᱤ ᱮᱴᱟᱜ ᱪᱤᱠᱤ ᱛᱮᱫᱚ ᱩᱱᱟᱹᱜ ᱯᱩᱥᱴᱟᱹᱣ ᱫᱚ ᱵᱟᱵᱚᱱ ᱚᱞ ᱫᱟᱲᱮᱭᱟᱜᱼᱟ, ᱵᱟᱵᱚᱱ ᱟᱲᱟᱝ ᱨᱟᱠᱟᱵ ᱫᱟᱲᱮᱭᱟᱜᱼᱟ᱾ ᱦᱮᱸ᱾ ᱦᱮᱸ ᱪᱮ ᱵᱟᱝᱟ? ᱱᱚᱝᱠᱟᱱᱟᱜ ᱛᱟᱵᱚᱱ ᱛᱮᱦᱮᱧᱟᱜ ᱵᱷᱤᱰᱤᱭᱳ ᱢᱟ ᱚᱱᱮ ᱚᱱᱠᱟ ᱛᱟᱦᱮᱸ ᱞᱮᱱᱟ, ᱦᱮᱸ ᱪᱮ? ᱡᱟᱦᱟᱸ ᱪᱮ ᱟᱵᱚ ᱥᱮᱱ ᱞᱮᱱᱟ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ, ᱟᱨ ᱮᱱᱮᱡ ᱮᱱᱮᱡ ᱛᱟᱵᱚᱱ ᱡᱟᱦᱟᱸ ᱪᱮ ᱱᱤᱭᱟᱹ ᱫᱷᱟᱣ ᱱᱚᱣᱟ 2024 ᱨᱮᱱ ᱫᱚ ᱱᱟᱦᱟᱜ ᱠᱚ ᱮᱰᱢᱤᱥᱚᱱ ᱟᱠᱟᱱᱟ ᱛᱟᱵᱚᱱ᱾ ᱛᱚ ᱱᱩᱠᱩ ᱫᱚ ᱱᱟᱦᱟᱜ ᱛᱟᱵᱚᱱ ᱡᱟᱦᱟᱱᱟᱜ ᱠᱚ ᱛᱮᱦᱮᱧ ᱱᱟᱦᱟᱜ ᱠᱚ ᱦᱮᱡ ᱥᱮᱴᱮᱨ ᱟᱠᱟᱱᱟ, ᱤᱱᱟᱹᱜ ᱱᱟᱦᱟᱜ ᱛᱟᱵᱚᱱ, ᱦᱮᱸ ᱪᱮ? ᱛᱚ ᱟᱨᱦᱚᱸ ᱱᱟᱦᱟᱜ ᱛᱟᱵᱚᱱ ᱢᱮᱱᱟᱜ ᱠᱚᱜᱮᱭᱟ, ᱛᱚ ᱩᱱᱠᱩ ᱫᱚ ᱱᱟᱦᱟᱜ ᱵᱟᱠᱚ ᱦᱮᱡ ᱥᱮᱴᱮᱨ ᱟᱠᱟᱱᱟ ᱛᱟᱵᱚᱱ᱾ ᱟᱹᱰᱤᱜᱟᱱ ᱜᱮ ᱱᱟᱦᱟᱜ ᱡᱟᱦᱟᱸ ᱪᱮ ᱠᱚᱲᱟ ᱵᱚᱭᱦᱟ ᱠᱚ ᱟᱨ ᱵᱟᱝ ᱱᱟᱦᱟᱜ ᱠᱩᱲᱤ ᱵᱚᱦᱤᱱ ᱠᱚ ᱦᱮᱱᱟᱜ ᱛᱟᱵᱚᱱ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ, ᱠᱚᱢᱮᱱᱴ ᱠᱟᱛᱮ ᱜᱮ ᱱᱟᱦᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾